ᱜᱚᱡ ᱢᱮᱭᱟ ᱱᱤᱛᱚᱜ᱾ ᱵᱟᱹᱧ ᱟᱹᱜᱩᱣᱟᱢᱟ᱾ ᱟᱞᱚᱯᱮ ᱨᱚᱲᱟ᱾ ᱱᱩᱭ ᱜᱤᱫᱽᱨᱟᱹ ᱪᱮᱛᱟᱱ ᱨᱮ ᱵᱟᱢ ᱫᱟᱭᱟ ᱞᱮᱱᱟ᱾ ᱢᱤᱫ ᱠᱟᱹᱴᱤᱡ ᱦᱚᱸ ᱫᱟᱭᱟ ᱵᱟᱝ ᱛᱟᱦᱮᱸ ᱞᱮᱱ ᱛᱟᱢᱟ᱾ ᱦᱮᱸ, ᱫᱤᱥᱚᱢ ᱨᱮᱱ ᱦᱚᱲ ᱫᱚ ᱟᱠᱚᱨᱮᱱ ᱱᱟᱹᱛᱤ ᱯᱩᱛᱤ ᱧᱮᱞᱛᱮ ᱥᱮ ᱠᱟᱠᱟ ᱵᱷᱟᱹᱛᱤᱡᱟ ᱧᱮᱞᱛᱮ ᱡᱤᱣᱤ ᱞᱚᱜ ᱛᱟᱠᱚᱣᱟ, ᱢᱮᱱᱠᱷᱟᱱ ᱟᱢᱟᱜ ᱫᱚ ᱛᱮᱦᱮᱧ ᱵᱟᱝ ᱞᱚ ᱞᱮᱱ ᱛᱟᱢᱟ᱾ ᱨᱟᱪᱟ ᱜᱚᱡ ᱢᱮᱭᱟᱹᱧ᱾ ᱰᱷᱮᱱᱟ ᱠᱚᱲᱟ ᱛᱟᱹᱠᱤᱱ ᱨᱮᱱ ᱜᱤᱫᱽᱨᱟᱹᱭ ᱨᱩᱣᱟᱹᱜ ᱠᱟᱱᱟ ᱟᱨ ᱵᱟᱨᱦᱮ ᱵᱟᱨᱦᱮ ᱛᱮ ᱨᱚᱲᱤᱧ ᱟᱸᱡᱚᱢᱮᱫ ᱠᱟᱱᱟ ᱤᱧ ᱵᱟᱨᱮᱛᱮ, ᱡᱩᱫᱟᱹ ᱜᱮᱠᱤᱱ ᱨᱚᱲᱮᱫ ᱠᱟᱱᱟ᱾ ᱟᱹᱰᱤ ᱵᱚᱛᱚᱨᱤᱧ ᱟᱹᱭᱠᱟᱹᱣᱮᱫ ᱠᱟᱱᱟ ᱪᱟᱞᱟᱜ ᱦᱚᱸ, ᱟᱨ ᱪᱟᱞᱟᱜ ᱠᱟᱱ ᱛᱮᱦᱚᱸ ᱵᱟᱝ ᱡᱩᱛᱩᱜ ᱠᱟᱱᱟ, ᱟᱨ ᱵᱟᱹᱧ ᱪᱟᱞᱟᱜ ᱠᱟᱱ ᱛᱮᱦᱚᱸ ᱵᱟᱝ ᱡᱩᱛᱩᱜ ᱠᱟᱱᱟ᱾ ᱢᱮᱱᱠᱷᱟᱱ ᱜᱤᱫᱽᱨᱟᱹ ᱫᱚ ᱠᱟᱹᱴᱤᱡ ᱜᱤᱫᱽᱨᱟᱹ ᱠᱟᱱᱟ ᱠᱚ, ᱪᱮᱫ ᱦᱚᱸ ᱵᱟᱠᱚ ᱵᱟᱰᱟᱭᱟ᱾ ᱟᱨ ᱩᱱᱤ ᱫᱚᱭ ᱨᱩᱣᱟᱹᱜ ᱠᱟᱱᱟ, ᱪᱮᱫ ᱦᱚᱸ ᱵᱟᱭ ᱵᱟᱰᱟᱭᱟ᱾ ᱤᱧ ᱫᱚ ᱮᱱᱦᱚᱸᱧ ᱦᱤᱨᱤᱧ ᱪᱟᱞᱟᱜᱼᱟ, ᱩᱱᱤ ᱜᱤᱫᱽᱨᱟᱹ ᱫᱚᱧ ᱧᱮᱞ ᱟᱹᱜᱩᱭᱮᱭᱟ᱾ ᱡᱟᱦᱟᱱᱟᱜ ᱜᱮ ᱟᱡ ᱜᱚᱜᱚ ᱵᱟᱵᱟ ᱫᱚᱠᱤᱱ ᱢᱤᱛᱟᱹᱧ, ᱩᱱᱤ ᱜᱤᱫᱽᱨᱟᱹ ᱫᱚᱧ ᱦᱤᱨᱤ ᱟᱹᱜᱩ ᱠᱟᱭᱟ᱾ ᱡᱟᱹᱯᱤᱫ ᱠᱟᱜ ᱢᱮ ᱵᱟᱝ? ᱮ, ᱨᱩᱣᱟᱹᱭᱮᱫᱮᱭᱟ ᱰᱷᱮᱱᱟ ᱠᱩᱲᱤ? ᱨᱩᱣᱟᱹᱭᱮᱫᱮ ᱠᱟᱱ᱾ ᱦᱟᱱᱛᱮ ᱟᱭᱢᱟ ᱫᱤᱱ ᱠᱷᱚᱡ ᱜᱤᱛᱤᱡ ᱟᱠᱟᱱ᱾ ᱵᱟᱢ ᱵᱟᱲᱟᱭᱟ ᱟᱢ ᱫᱚ? ᱢᱟᱢᱟ᱾ ᱵᱟᱪᱚ᱾ ᱫᱩᱲᱩᱵ, ᱫᱩᱲᱩᱵ᱾ ᱫᱟ ᱵᱟᱹᱵᱩ᱾ ᱫᱟ ᱵᱮᱴᱟ, ᱨᱩᱣᱟᱹᱭᱮᱫ ᱢᱮᱭᱟ? ᱢᱟ ᱫᱩᱲᱩᱵ ᱢᱮ᱾ ᱛᱤᱥ ᱠᱷᱚᱡ ᱨᱩᱣᱟᱹᱭᱮᱫᱮᱭᱟ ᱰᱷᱮᱱᱟ ᱠᱩᱲᱤ? ᱟᱭᱢᱟ ᱫᱤᱱ ᱠᱷᱚᱡ ᱜᱮ ᱨᱩᱣᱟᱹᱭᱮᱫᱮᱭᱟ, ᱜᱤᱛᱤᱡ ᱟᱠᱟᱱᱟᱭ ᱱᱚᱜᱼᱚᱭ, ᱮᱠᱫᱚᱢ ᱨᱟᱜ ᱦᱚᱪᱚ ᱠᱮᱫᱮ ᱜᱚᱴᱟ, ᱟᱫᱚ ᱵᱟᱭ ᱢᱚᱡᱚᱜ ᱠᱟᱱᱟ᱾ ᱟᱭᱢᱟ ᱫᱤᱱ ᱠᱷᱚᱡ ᱨᱩᱣᱟᱹᱭᱮᱫᱮᱭᱟ, ᱢᱤᱫ ᱦᱟᱯᱛᱟ ᱜᱟᱱ᱾ ᱟᱫᱚ ᱪᱮᱫ ᱟᱨ ᱜᱮ ᱰᱷᱮᱨ ᱪᱟᱞᱟᱜ ᱠᱟᱱ, ᱪᱮᱫ ᱨᱟᱱ ᱪᱚᱭ ᱟᱹᱜᱩᱭᱮᱫ ᱠᱟᱱ᱾ ᱱᱚᱜᱼᱚᱭ ᱱᱚᱜᱼᱚ ᱠᱚ ᱮᱢ ᱠᱟᱱᱟ᱾ ᱦᱮᱸ, ᱵᱩᱲᱦᱤ ᱨᱟᱱ, ᱦᱟᱱᱮ᱾ ᱟᱫᱚ ᱪᱤᱞᱤ ᱪᱚ ᱪᱮᱫ ᱞᱮᱠᱟᱱᱟᱜ ᱪᱚᱭ ᱡᱚᱢᱮᱫ ᱠᱟᱱ᱾ ᱪᱮᱫ ᱨᱟᱱ ᱠᱟᱱᱟ ᱰᱷᱮᱱᱟ ᱠᱚᱲᱟ? ᱡᱟᱝᱞᱤ ᱨᱟᱱ? ᱦᱮᱸ, ᱡᱟᱝᱞᱤ ᱨᱟᱱ ᱠᱟᱱᱟ᱾ ᱡᱟᱝᱞᱤ ᱨᱟᱱ ᱠᱟᱱ ᱜᱮᱭᱟ᱾ ᱰᱟᱠᱛᱚᱨ ᱠᱚᱴᱷᱮᱡ ᱫᱚ ᱵᱟᱢ ᱧᱮᱞ ᱦᱚᱪᱚ ᱠᱟᱫᱮᱭᱟ? ᱰᱟᱠᱛᱚᱨ ᱠᱚᱴᱷᱮᱡ ᱩᱱᱤ ᱯᱟᱹᱴᱤ ᱫᱚᱧ ᱯᱟᱹᱴᱤ ᱵᱟᱲᱟ ᱦᱚᱪᱚ ᱠᱮᱫᱮᱭᱟ, ᱟᱫᱚ ᱩᱠᱩᱨ ᱵᱟᱝ ᱛᱷᱤᱨᱚᱜ ᱠᱟᱱ ᱛᱟᱭ᱾ ᱪᱮᱫ ᱛᱮᱫ ᱛᱮ ᱱᱚᱣᱟ ᱨᱩᱣᱟᱹ ᱦᱟᱹᱥᱩ ᱢᱟ ᱮᱦᱚᱵᱚᱜ ᱜᱷᱟᱹᱲᱤᱡ ᱢᱟ ᱢᱤᱫ ᱜᱷᱟᱹᱲᱤᱡ ᱛᱮ ᱪᱟᱵᱟᱜ ᱞᱟᱹᱜᱤᱫ ᱫᱚ ᱢᱩᱥᱠᱤᱞ ᱜᱮᱭᱟ᱾ ᱦᱚᱲ ᱫᱚᱠᱚ ᱵᱮᱥᱚᱜ ᱠᱟᱱ ᱜᱮᱭᱟ, ᱪᱤᱠᱟ ᱛᱮᱪᱚ ᱟᱞᱮ ᱜᱮ ᱵᱟᱞᱮ ᱵᱮᱥᱚᱜ ᱠᱟᱱ᱾ ᱩᱱᱤ ᱜᱤᱫᱽᱨᱟᱹ ᱜᱮ ᱜᱤᱛᱤᱡ ᱟᱠᱟᱱ ᱩᱱᱟᱹᱜ ᱫᱤᱱ ᱠᱷᱚᱱ ᱵᱟᱭ ᱵᱮᱥᱚᱜ ᱠᱟᱱᱟ᱾ ᱞᱟᱸᱜᱟ ᱪᱟᱵᱟᱭᱮᱱᱟᱞᱮ ᱨᱟᱱ᱾ ᱧᱮᱞ ᱥᱮ, ᱮᱠᱫᱚᱢ ᱨᱚᱦᱚᱲ ᱪᱟᱵᱟᱭᱮᱱᱟ᱾ ᱦᱮᱸ᱾ ᱮᱠᱫᱚᱢ ᱨᱚᱦᱚᱲ ᱪᱟᱵᱟᱭᱮᱱᱟ᱾ ᱦᱚᱲᱢᱚ ᱠᱚ ᱤᱭᱟᱹ ᱪᱟᱵᱟᱭᱮᱱ ᱛᱟᱭᱟ᱾ ᱪᱟᱵᱟᱜ ᱛᱟᱭᱟ ᱦᱟᱸᱜ ᱫᱷᱤᱨᱮ ᱫᱷᱤᱨᱮ ᱛᱮ᱾ ᱚᱱᱟ ᱢᱟ ᱢᱮᱱᱮᱫ ᱜᱮ ᱮᱱᱛᱮ, ᱟᱫᱚ ᱩᱠᱩᱨ ᱪᱟᱵᱟᱜ ᱠᱟᱱ ᱛᱟᱭᱟ, ᱩᱠᱩᱨ ᱢᱚᱡᱚᱜ ᱠᱟᱱᱟ᱾ ᱛᱤᱱᱟᱹᱜ ᱪᱚ ᱟᱡ ᱵᱟᱵᱟ ᱦᱚᱧ ᱢᱮᱛᱟᱭ ᱠᱟᱱ, ᱢᱟ ᱢᱚᱡᱽ ᱛᱮ ᱨᱟᱱ ᱟᱹᱜᱩ᱾ ᱟᱫᱚᱧ ᱢᱮᱱᱫᱟ, ᱦᱮᱸ, ᱪᱮᱫ ᱞᱮᱠᱟ ᱱᱟᱜ ᱨᱟᱱᱤᱧ ᱟᱹᱜᱩᱭᱟ, ᱱᱚᱣᱟᱧ ᱟᱹᱜᱩᱣᱟᱭ ᱠᱟᱱ, ᱤᱧ ᱜᱮ ᱤᱫᱤᱭᱟᱫᱤᱧᱟ᱾ ᱟᱫᱚᱧ ᱢᱮᱱᱫᱟ, ᱦᱮᱸ, ᱦᱚᱲ ᱫᱚᱠᱚ ᱵᱮᱥᱚᱜᱼᱟ ᱱᱚᱣᱟ ᱠᱚ ᱨᱟᱱ ᱛᱮᱜᱮ, ᱟᱨ ᱟᱵᱚ ᱫᱚ ᱵᱟᱵᱚᱱ ᱵᱮᱥᱚᱜᱼᱟ᱾ ᱱᱤᱛᱚᱜ ᱩᱱᱤ ᱜᱤᱫᱽᱨᱟᱹ ᱫᱚ ᱵᱟᱭ ᱢᱚᱡᱚᱜᱼᱟ᱾ ᱛᱤᱱᱟᱹᱜ ᱤᱧ ᱦᱚᱨᱦᱚ ᱠᱟᱭᱟ, ᱫᱩᱲᱩᱵ ᱠᱚᱜᱼᱟ ᱞᱟᱝ, ᱦᱚᱨᱦᱚ ᱠᱟᱭᱟ᱾ ᱡᱮᱦᱮᱛᱩ ᱟᱡ ᱦᱚᱸ ᱱᱤᱭᱟᱹ ᱠᱚ ᱨᱟᱱ ᱡᱚᱢ ᱠᱚ ᱱᱤᱛᱚᱜ᱾ ᱨᱟᱱ ᱠᱚ ᱞᱟᱜᱟᱣ ᱵᱟᱲᱟ ᱞᱮᱱ ᱠᱷᱟᱡ ᱡᱩᱛᱩᱜᱼᱟᱭ ᱦᱟᱸᱜ ᱵᱟᱝ? ᱦᱳᱭ, ᱰᱤᱱᱟ ᱠᱩᱲᱤ, ᱵᱤᱥᱠᱩᱴ ᱤᱧ ᱟᱹᱜᱩ ᱠᱟᱣᱫᱮᱭᱟ, ᱮᱢᱟᱭ ᱢᱮ ᱦᱟᱸᱜ᱾ ᱟᱹᱜᱩ ᱠᱟᱫᱮᱭᱟᱢ? ᱦᱮᱸ᱾ ᱦᱮᱸ, ᱮᱢᱟᱭ ᱢᱮ ᱦᱟᱸᱜ᱾ ᱦᱮᱸ, ᱡᱚᱢ ᱦᱚᱪᱚᱭᱮᱢ ᱦᱟᱸᱜ, ᱦᱳᱭ᱾ ᱦᱮᱸ, ᱡᱚᱢ ᱦᱚᱪᱚᱭᱮᱢ᱾ ᱛᱚᱵᱮ ᱰᱤᱱᱟ ᱠᱩᱲᱤ, ᱦᱤᱨᱤ ᱵᱟᱲᱟ ᱠᱟᱫᱮᱭᱟᱹᱧ᱾ ᱚ, ᱟᱫᱚ ᱪᱟᱞᱟᱜ ᱟᱢ ᱵᱚᱞᱮ? ᱦᱮᱸ᱾ ᱥᱩᱱᱩᱢ ᱠᱚᱢ ᱡᱚᱜ ᱵᱟᱲᱟ ᱦᱚᱴᱚ ᱠᱮᱭᱟ ᱮᱱᱛᱮ᱾ ᱱᱤᱛᱚᱜ ᱫᱮᱨᱤᱜ ᱠᱟᱹᱱᱟᱹᱧ, ᱱᱚᱜᱼᱚᱭ ᱥᱚᱢᱚᱭ ᱦᱚᱸ ᱵᱟᱹᱱᱩᱜᱼᱟ, ᱰᱟᱝᱨᱟ ᱠᱚᱧ ᱟᱲᱟᱜ ᱠᱚᱣᱟ᱾ ᱚ, ᱱᱤᱛᱚᱜ ᱫᱚ ᱜᱩᱯᱤᱢ ᱪᱟᱞᱟᱜᱼᱟ? ᱦᱮᱸ, ᱜᱩᱯᱤᱧ ᱪᱟᱞᱟᱜᱼᱟ ᱱᱤᱛᱚᱜ ᱫᱚ᱾ ᱦᱮᱸ, ᱢᱟ ᱛᱚᱵᱮ ᱪᱟᱞᱟᱜ᱾ ᱢᱟ, ᱵᱮᱥᱚᱜ ᱟᱭ ᱦᱟᱸᱜ, ᱪᱟᱞᱟᱜ ᱠᱟᱹᱱᱟᱹᱧ, ᱦᱳᱭ᱾ ᱦᱮᱸ, ᱢᱟ᱾ ᱧᱮᱞ ᱠᱮᱫᱮᱭᱟᱢ ᱟᱡ ᱢᱟᱨᱟᱝ ᱜᱚ? ᱦᱮᱸ? ᱦᱮᱡ ᱮᱱᱟ, ᱱᱟᱥᱮᱭᱟᱜ ᱩᱭᱦᱟᱹᱨ ᱠᱮᱫᱮᱭᱟ ᱟᱨᱮ ᱪᱟᱞᱟᱣ ᱮᱱᱟ᱾ ᱟᱢ ᱫᱚ ᱢᱮᱛᱟᱢ ᱠᱚᱜᱼᱟ᱾ ᱟᱫᱚ ᱟᱢᱟᱜ ᱩᱱᱤ ᱥᱮᱫ ᱜᱮ ᱵᱚᱞᱮ, ᱩᱱᱤ ᱥᱮᱫ ᱦᱮᱡ ᱮᱱᱛᱮ ᱟᱢ ᱦᱤᱨᱤ ᱠᱟᱱᱟ, ᱪᱮᱫᱟᱜ ᱵᱟᱢ ᱫᱟᱭᱟ? ᱟᱨ ᱱᱤᱛᱚᱜ ᱫᱚ ᱪᱮᱫ ᱩᱱᱤ ᱫᱚ ᱦᱤᱨᱤ ᱦᱮᱡ ᱠᱟᱱᱟ? ᱦᱤᱨᱤ ᱫᱚ ᱵᱟᱭ ᱦᱮᱡ ᱠᱟᱱᱟ᱾ ᱩᱱᱤ ᱫᱚ ᱧᱮᱧᱮᱞ ᱦᱮᱡ ᱠᱟᱱᱟ, ᱧᱮᱧᱮᱞ ᱜᱚᱡᱚᱜ ᱠᱟᱱᱟᱭ ᱥᱮ ᱵᱟᱝ? ᱯᱷᱟᱞᱱᱟ ᱨᱮᱱ ᱜᱤᱫᱽᱨᱟᱹ, ᱤᱧ ᱨᱮᱱ ᱜᱤᱫᱽᱨᱟᱹ ᱜᱚᱡᱚᱜ ᱦᱚᱨ ᱨᱮ ᱠᱚᱭᱚᱜ ᱦᱚᱨ ᱠᱟᱱᱟ᱾ ᱱᱩᱭ ᱜᱤᱫᱽᱨᱟᱹ ᱡᱟᱦᱟᱸ ᱞᱮᱠᱟ ᱞᱮᱱ ᱛᱤᱧᱟ ᱵᱟᱝ, ᱱᱩᱭ ᱟᱭᱳ ᱮᱠᱫᱚᱢ ᱵᱚᱦᱚᱜ ᱩᱵ ᱠᱷᱚᱱᱤᱧ ᱨᱟᱪᱟᱜ ᱟᱹᱭᱠᱟᱹᱣᱟᱹᱭᱟᱹᱧ᱾ ᱦᱮᱸ? ᱤᱧ ᱢᱟ ᱡᱟᱦᱟᱸ ᱴᱷᱮᱡ ᱜᱮ ᱯᱮᱲᱟ ᱠᱚ ᱜᱟᱞᱢᱟᱨᱟᱣ ᱤᱧ ᱛᱮ, ᱟᱢ ᱫᱚ ᱟᱢ ᱨᱮᱱ ᱵᱚᱭᱦᱟ ᱠᱚ ᱱᱚᱝᱠᱟᱭᱮᱫ ᱢᱮᱭᱟ᱾ ᱦᱮᱸ? ᱟᱫᱚ ᱚᱠᱚᱭ ᱵᱚᱭᱦᱟ ᱦᱮᱱᱟᱜ ᱠᱚᱜᱮ, ᱤᱧ ᱜᱮᱛᱚ ᱦᱮᱱᱟᱭᱟ, ᱟᱭᱳ ᱫᱚ᱾ ᱦᱮᱸ? ᱮᱥᱠᱟᱨ ᱟᱭᱳ, ᱩᱱᱤ ᱢᱟᱨᱟᱝ ᱢᱟᱭ ᱡᱚᱢ ᱠᱮᱫᱮᱭᱟ, ᱛᱚᱜᱚᱡ ᱠᱮᱫᱮᱭᱟ᱾ ᱟᱨ ᱱᱤᱛᱚᱜ ᱟᱵᱚᱨᱮ ᱞᱟᱜᱟᱣ ᱟᱠᱟᱱᱟ᱾ ᱪᱮᱫ ᱮ ᱪᱤᱠᱟᱹᱭᱟ ᱩᱱᱤ? ᱵᱟᱹᱧ ᱵᱩᱡᱽ ᱫᱟ᱾ ᱪᱮᱫ ᱮ ᱵᱮᱥᱚᱜᱼᱟᱭ ᱦᱟᱸᱜ᱾ ᱟᱢ ᱦᱚᱸ ᱪᱮᱫ ᱪᱚ ᱚᱠᱚᱞ ᱚᱠᱟ ᱦᱟᱱᱟ ᱱᱚᱣᱟ ᱨᱚᱲ ᱛᱮ᱾ ᱨᱚᱲ ᱵᱟᱠᱷᱟᱡ ᱤᱧ ᱪᱤᱠᱟᱹᱭᱟ, ᱦᱮᱸ? ᱜᱤᱫᱽᱨᱟᱹ ᱜᱤᱛᱤᱡ ᱠᱚᱜ ᱛᱤᱧᱟ ᱟᱨ ᱤᱧ ᱫᱚᱧ ᱞᱟᱸᱫᱟ ᱵᱟᱲᱟᱭᱟ᱾ ᱡᱩᱛᱩᱜᱼᱟ᱾ ᱨᱟᱱᱮ ᱡᱚᱢ ᱠᱷᱟᱡ ᱜᱮ ᱡᱩᱛᱩᱜ᱾ ᱡᱩᱛᱩᱜᱼᱟ, ᱡᱩᱛᱩᱜ ᱢᱟ ᱩᱱᱟᱹᱜ ᱫᱤᱱ ᱠᱷᱚᱱᱮ ᱡᱚᱢᱮᱫ, ᱚᱠᱚᱭ ᱡᱩᱛᱩᱜ ᱠᱟᱱᱟ? ᱥᱟᱞᱟ ᱛᱤᱧ᱾ ᱫᱟ ᱵᱮᱴᱟ᱾ ᱫᱟ᱾ ᱫᱟ ᱵᱮᱴᱟ᱾ ᱦᱮᱸᱥᱮ, ᱟᱭ ᱜᱚᱧ ᱦᱚᱦᱚ ᱨᱮᱜᱮ᱾ ᱟᱸᱡᱚᱢᱟ᱾ ᱫᱟᱥᱮ, ᱫᱟᱥᱮ᱾ ᱫᱟᱥᱮ, ᱫᱟᱥᱮ, ᱦᱮᱞᱳ, ᱦᱮᱞᱳ᱾ ᱦᱮᱞᱳ, ᱦᱮᱞᱳ, ᱜᱤᱫᱽᱨᱟᱹ ᱪᱤᱠᱟ ᱪᱚ ᱵᱟᱭ ᱥᱟᱦᱮᱫ ᱠᱟᱱ ᱠᱷᱟᱡ ᱫᱚ᱾ ᱵᱟᱭ ᱥᱟᱦᱮᱫ ᱫᱟ? ᱢᱟ, ᱧᱮᱞ ᱢᱮᱥᱮ, ᱢᱟᱥᱮ᱾ ᱵᱮᱴᱟ? ᱮ ᱵᱮᱴᱟ, ᱵᱟᱹᱵᱩ? ᱦᱮᱸ, ᱵᱟᱵᱟ᱾ ᱮ ᱵᱟᱵᱞᱩ, ᱦᱮᱸ᱾ ᱪᱤᱠᱟᱹᱭᱮᱱᱟᱭ ᱱᱩᱭ ᱜᱤᱫᱽᱨᱟᱹ ᱫᱚ? ᱤᱧ ᱫᱚ ᱱᱚᱣᱟ ᱨᱟᱱ ᱨᱮ ᱟᱹᱜᱩ ᱠᱟᱛᱮ ᱪᱮᱫ ᱦᱚᱸ ᱵᱟᱭ ᱠᱟᱹᱢᱤ ᱞᱮᱫᱟ᱾ ᱪᱮᱫ ᱤᱧ ᱪᱤᱠᱟᱹᱭᱟ ᱟᱫᱚ ᱱᱤᱛᱚᱜ ᱫᱚ? ᱱᱚᱣᱟ ᱨᱟᱱ ᱦᱚᱸ ᱵᱟᱭ ᱠᱟᱹᱢᱤ ᱞᱮᱫᱟ᱾ ᱟᱢ ᱱᱤᱛᱚᱜ ᱩᱱᱟᱹᱜ ᱫᱤᱱ ᱠᱷᱚᱱ ᱢᱮᱛᱟᱢ ᱠᱟᱱᱟ, ᱵᱟᱢ ᱟᱸᱡᱚᱢ ᱫᱟ᱾ ᱫᱮᱞᱟ ᱱᱤᱛᱚᱜ ᱩᱱᱤ ᱟᱭᱳ ᱚᱨ ᱟᱹᱜᱩᱭᱮᱢ, ᱟᱨ ᱩᱱᱤ ᱜᱤᱫᱽᱨᱟᱹ ᱵᱮᱨᱮᱫ ᱦᱚᱪᱚᱭᱮᱢ᱾ ᱤᱧ ᱫᱚ ᱫᱮᱞᱟ ᱱᱤᱛᱚᱜ ᱜᱮ᱾ ᱦᱟᱯᱮ ᱥᱮ, ᱤᱧ ᱨᱮᱱ ᱜᱤᱫᱽᱨᱟᱹ ᱤᱭᱟᱹ ᱠᱟᱫᱮᱭᱟ᱾ ᱫᱮᱞᱟᱝ, ᱫᱮᱞᱟᱝ, ᱟᱢ ᱢᱟ ᱵᱟᱢ ᱪᱟᱞᱟᱣ ᱫᱟᱲᱮᱭᱟᱜ ᱠᱟᱱ ᱛᱟᱦᱮᱸ᱾ ᱩᱱᱤ ᱟᱭᱳ ᱛᱤᱱ ᱚᱨ ᱟᱹᱜᱩ ᱠᱟᱛᱮ ᱵᱟᱹᱧ ᱡᱚᱢ ᱦᱚᱪᱚ ᱞᱟᱭ, ᱛᱤᱠᱤ ᱡᱚᱢ ᱦᱚᱪᱚ ᱞᱟᱭ, ᱦᱟᱯᱮ᱾ ᱟᱸᱡᱚᱢ ᱞᱟᱭ ᱠᱷᱟᱱ, ᱚᱢᱵᱟ ᱫᱚ, ᱚᱢᱵᱟ ᱫᱚ, ᱡᱚᱢ ᱠᱟᱫᱮ ᱛᱟᱞᱮᱭᱟᱢ ᱜᱤᱫᱽᱨᱟᱹ᱾ ᱢᱮᱱᱠᱷᱟᱱ ᱟᱢ ᱫᱚ ᱫᱟᱭᱟ ᱫᱩᱞᱟᱹᱲ ᱫᱚ ᱵᱟᱹᱱᱩᱜ ᱛᱟᱢᱟ᱾ ᱢᱟ, ᱱᱤᱛᱚᱜ ᱢᱟ ᱡᱚᱢ ᱢᱮ᱾ ᱡᱚᱢ ᱢᱮ, ᱢᱟ᱾ ᱢᱟ ᱡᱚᱢ ᱢᱮ᱾ ᱡᱚᱢ ᱢᱮ, ᱱᱤᱛᱚᱜ ᱵᱤᱱ ᱴᱷᱤᱠ ᱟᱹᱜᱩᱣᱟᱢ ᱠᱟᱱᱟ᱾ ᱟᱢ ᱫᱚ ᱯᱟᱹᱛᱭᱟᱹᱜ ᱠᱚ ᱟᱹᱜᱩᱣᱟᱢ ᱠᱟᱱᱟ᱾ ᱧᱮᱞ ᱫᱟᱢ, ᱠᱩᱴᱟᱹᱢ ᱟᱢ᱾ ᱦᱮᱸ? ᱟᱢ ᱫᱚ ᱜᱤᱫᱽᱨᱟᱹ ᱪᱮᱛᱟᱱ ᱨᱮ ᱫᱟᱭᱟ ᱫᱩᱞᱟᱹᱲ ᱵᱟᱹᱱᱩᱜ ᱛᱟᱢᱟ᱾ ᱟᱢ ᱫᱚ ᱢᱟ, ᱢᱟ, ᱵᱤᱥᱠᱟᱨ, ᱦᱟᱹᱱᱤ, ᱦᱟᱹᱱᱤ, ᱢᱟ ᱧᱮᱞ ᱢᱮ, ᱢᱟ ᱧᱮᱞ ᱢᱮ᱾ ᱢᱟ ᱧᱮᱞ ᱢᱮ, ᱢᱟ᱾ ᱢᱟ ᱧᱮᱞ ᱢᱮ, ᱩᱱᱟᱹᱜ ᱢᱟ ᱢᱚᱡᱽ ᱜᱤᱫᱽᱨᱟᱹ᱾ ᱟᱢ ᱫᱚ ᱱᱚᱝᱠᱟ ᱜᱮ ᱢᱮᱛᱟᱞᱤᱧᱟ, ᱟᱢ ᱫᱚ ᱱᱟᱥᱮ ᱠᱚᱲᱟᱢ ᱡᱟᱜᱟᱲᱚᱜ ᱠᱟᱱ ᱪᱮᱫ ᱞᱮᱠᱟᱧ ᱟᱹᱭᱠᱟᱹᱣ ᱫᱟ? ᱤᱧ ᱫᱚ ᱥᱟᱫᱮᱨᱤ ᱦᱚᱯᱚᱱ ᱛᱮᱦᱮᱧ ᱵᱟᱭ ᱜᱮᱫ ᱠᱤᱫᱤᱧᱟ᱾ ᱟᱢ ᱰᱟᱹᱱ ᱟᱭ ᱵᱟᱭ, ᱟᱢ ᱪᱷᱤᱱᱟᱹᱨ ᱟᱭ ᱵᱟᱭ, ᱟᱢ ᱜᱮ ᱡᱚᱢ ᱛᱤᱱᱟᱹᱜ ᱠᱤᱱᱟᱹ᱾ ᱟᱢ ᱤᱱᱠᱟᱹ᱾ ᱧᱮᱞ ᱫᱟᱢ ᱥᱮ? ᱠᱩᱴᱟᱹᱢ ᱧᱮᱞ ᱢᱮ, ᱡᱚᱢ ᱠᱟᱫᱮ᱾ ᱱᱤᱛᱚᱜ ᱫᱚ ᱢᱮᱱ ᱜᱮᱭᱟ, ᱟᱢ ᱫᱚ ᱩᱱᱤ ᱠᱷᱚᱱᱟᱜ ᱡᱚᱢ ᱠᱮᱫᱮ, ᱡᱚᱢ ᱠᱮᱫᱮ᱾ ᱠᱟᱹᱴᱤᱡ ᱮᱢ ᱛᱟᱦᱮᱸ ᱠᱟᱱ ᱨᱮ, ᱠᱟᱹᱴᱤᱡ ᱯᱮ ᱛᱟᱦᱮᱸ ᱠᱟᱱᱟ, ᱩᱱ ᱨᱮᱜᱮᱧ ᱡᱚᱢ ᱠᱮᱯᱮᱭᱟ᱾ ᱰᱷᱮᱞᱟ ᱠᱚᱲᱟ, ᱢᱮᱱᱠᱷᱟᱱ ᱚᱱᱟ ᱠᱚᱫᱚ ᱵᱟᱹᱧ ᱵᱟᱰᱟᱭᱟ ᱤᱧ ᱫᱚ᱾ ᱵᱟᱢ ᱵᱟᱰᱟᱭᱟ? ᱟᱢ ᱫᱚ ᱡᱚᱛᱚᱢ ᱵᱟᱰᱟᱭᱟ᱾ ᱵᱟᱹᱧ ᱵᱟᱰᱟᱭᱟ᱾ ᱛᱤᱦᱤᱧ ᱡᱚᱛᱚᱢ ᱵᱟᱰᱟᱭᱟ᱾ ᱪᱟᱸᱫᱮᱱ ᱪᱚᱵᱮ ᱱᱚᱝᱠᱟᱭ ᱛᱤᱧ ᱠᱟᱱ᱾ ᱪᱮᱫ ᱱᱚᱣᱟ ᱚᱲᱟᱜ ᱨᱮ ᱠᱟᱹᱦᱩ ᱢᱟᱹᱦᱩᱧ ᱟᱸᱡᱚᱢᱮᱫ ᱠᱟᱱᱟ? ᱠᱩᱴᱟᱹᱢ ᱜᱚᱡᱮ, ᱠᱩᱴᱟᱹᱢ ᱜᱚᱡᱮ ᱨᱚᱲᱤᱧ ᱟᱸᱡᱚᱢᱮᱫ ᱠᱟᱱᱟ᱾ ᱥᱮ ᱜᱤᱫᱽᱨᱟᱹᱭ ᱛᱟᱦᱮᱸ ᱠᱟᱱ, ᱨᱩᱣᱟᱹᱜ ᱠᱟᱱ ᱛᱟᱦᱮᱸ ᱠᱟᱱᱟ, ᱩᱱᱤ ᱜᱚᱡ ᱮᱱᱟᱭ ᱥᱮ ᱪᱤᱠᱟᱹᱭᱮᱱᱟ? ᱯᱟᱥᱮᱡ ᱟᱡ ᱢᱟᱨᱟᱝ ᱜᱮᱠᱤᱱ ᱮᱜᱮᱨ ᱠᱟᱱᱟ, ᱪᱮᱫᱟᱜ ᱩᱱᱤ ᱫᱚᱠᱤᱱ ᱤᱫᱤᱞᱮᱭᱟᱭ ᱜᱮ? ᱦᱟᱯᱮ ᱥᱮᱧ ᱪᱟᱞᱟᱣ ᱞᱮᱱ ᱜᱮ, ᱦᱟᱯᱮᱧ ᱪᱟᱞᱟᱣ ᱞᱮᱱ ᱜᱮ, ᱪᱮᱫ ᱦᱩᱭ ᱠᱟᱱᱟ, ᱪᱮᱫ ᱵᱟᱝ, ᱪᱤᱠᱟᱹ ᱛᱮᱠᱚ ᱡᱷᱚᱜᱽᱲᱟᱜ ᱠᱟᱱᱟ, ᱦᱟᱯᱮᱧ ᱪᱟᱞᱟᱜ ᱠᱟᱱᱟ᱾ ᱟᱨᱮ, ᱪᱮᱫ ᱠᱚ ᱠᱟᱹᱦᱩᱢᱟᱹᱜ ᱠᱟᱱᱟ? ᱧᱮᱞ, ᱧᱮᱞ᱾ ᱪᱤᱠᱟᱹᱭᱮᱱᱟ, ᱪᱤᱠᱟᱹᱭᱮᱱᱟ? ᱚᱸᱰᱮ, ᱦᱮᱸ᱾ ᱱᱤᱛ ᱱᱚᱣᱟ ᱦᱮᱸ, ᱟᱭᱳ, ᱡᱚᱢ ᱠᱟᱫᱮ ᱛᱟᱹᱞᱤᱧᱟ, ᱜᱤᱫᱽᱨᱟᱹ ᱡᱚᱢ ᱠᱟᱫᱮ ᱛᱟᱹᱞᱤᱧᱟ᱾ ᱱᱚᱜᱼᱚᱭ ᱧᱮᱞᱮ ᱢᱮ ᱱᱤᱛᱚᱜ᱾ ᱩᱱᱟᱹᱜ ᱫᱤᱱ ᱠᱷᱚᱱ ᱞᱤᱧ ᱨᱟᱱ ᱠᱮᱫᱮᱭᱟ, ᱵᱟᱭ ᱵᱮᱥ ᱞᱮᱱᱟ᱾ ᱦᱟᱯᱮ, ᱦᱟᱯᱮ᱾ ᱟᱪᱪᱷᱟ, ᱪᱮᱫ ᱦᱩᱭᱱᱟ? ᱪᱤᱠᱟᱹᱭᱮᱱᱟ ᱯᱮ ᱵᱚᱞᱮ? ᱱᱩᱭ ᱜᱤᱫᱽᱨᱟᱹ ᱟᱹᱞᱤᱧ ᱨᱮᱱ᱾ ᱦᱮᱸ᱾ ᱨᱤᱭᱟᱹ ᱜᱤᱫᱽᱨᱟᱹ ᱛᱟᱹᱞᱤᱧ᱾ ᱛᱤᱱᱟᱹᱜ ᱫᱩᱠ, ᱛᱤᱱᱟᱹᱜ ᱠᱚᱥᱴᱚ ᱛᱮ ᱪᱚ ᱞᱤᱧ ᱦᱟᱨᱟ ᱞᱮᱫᱮᱭᱟ᱾ ᱟᱨ ᱛᱤᱦᱤᱧ ᱦᱟᱹᱥᱩ ᱧᱟᱢ ᱠᱮᱫᱮ ᱠᱷᱟᱱ ᱵᱟᱭ ᱵᱮᱨᱮᱫ ᱞᱮᱱᱟ᱾ ᱟᱨ ᱱᱩᱭ ᱟᱭ ᱢᱟᱹᱭ ᱫᱚ ᱡᱚᱢ ᱠᱮᱫᱮ ᱛᱟᱹᱞᱤᱧᱟ᱾ ᱡᱚᱢ ᱠᱮᱫᱮᱭᱟᱭ? ᱦᱮᱸ, ᱱᱩᱭ ᱟᱭᱳ ᱡᱚᱢ ᱠᱟᱫᱮ ᱛᱟᱹᱞᱤᱧᱟ, ᱱᱩᱭ ᱠᱩᱴᱟᱹᱢ ᱜᱚᱡᱮ, ᱨᱟᱪᱟᱜ ᱜᱚᱡᱮ᱾ ᱟᱪᱪᱷᱟ, ᱦᱟᱯᱮ, ᱦᱟᱯᱮ, ᱫᱤᱫᱤ᱾ ᱟᱪᱪᱷᱟ, ᱠᱩᱞᱤᱭᱮᱫ ᱢᱮᱭᱟ, ᱱᱩᱭ ᱠᱩᱴᱟᱹᱢ ᱜᱚᱡᱮ ᱵᱮᱱ ᱠᱩᱥᱤᱜ ᱠᱟᱱᱟ ᱥᱮ ᱱᱩᱭ ᱜᱤᱫᱽᱨᱟᱹ ᱡᱤᱣᱮᱫᱚᱜ ᱵᱮᱱ ᱠᱩᱥᱤᱜ ᱠᱟᱱᱟ? ᱢᱟ ᱞᱟᱹᱭ ᱵᱮᱱ᱾ ᱦᱮᱸ? ᱟᱹᱞᱤᱧ ᱫᱚ ᱱᱩᱭ ᱜᱤᱫᱽᱨᱟᱹ ᱡᱤᱣᱮᱫᱚᱜ ᱜᱮᱞᱤᱧ ᱠᱷᱚᱡᱚᱜ ᱠᱟᱱᱟ᱾ ᱱᱩᱭ ᱜᱤᱫᱽᱨᱟᱹ ᱡᱤᱣᱮᱫᱚᱜ ᱵᱮᱱ ᱠᱷᱚᱡᱚᱜ ᱠᱟᱱᱟ? ᱚᱱᱟ ᱜᱮᱞᱤᱧ ᱠᱷᱚᱡᱚᱜ ᱠᱟᱱᱟ᱾ ᱛᱚᱵᱮ ᱴᱷᱤᱠ ᱜᱮᱭᱟ, ᱱᱩᱭ ᱟᱞᱚᱵᱮᱱ ᱠᱩᱴᱟᱹᱢ ᱜᱚᱡᱮᱭᱟ, ᱱᱩᱭ ᱜᱤᱫᱽᱨᱟᱹ ᱤᱧ ᱡᱤᱣᱮᱫ ᱵᱮᱨᱮᱫ ᱛᱟᱵᱮᱱᱟ᱾ ᱦᱮᱸ ᱢᱟ ᱜᱚᱢᱠᱮ, ᱱᱩᱭᱮᱢ ᱡᱤᱣᱮᱫ ᱵᱮᱨᱮᱫ ᱞᱟᱭ ᱠᱷᱟᱱ ᱛᱤᱱᱟᱹᱜ ᱮᱢ ᱠᱷᱚᱡᱚᱜᱼᱟ ᱩᱱᱟᱹᱜ ᱜᱮᱞᱤᱧ ᱮᱢᱟᱢᱟ, ᱪᱮᱫ ᱮᱢ ᱠᱷᱚᱡᱚᱜᱼᱟ ᱚᱱᱟ ᱜᱮᱞᱤᱧ ᱮᱢᱟᱢᱟ᱾ ᱵᱟᱝᱟ, ᱤᱧ ᱫᱚ ᱟᱵᱮᱱ ᱴᱷᱮᱱ ᱠᱷᱚᱱ ᱪᱮᱫ ᱦᱚᱸ ᱵᱟᱹᱧ ᱦᱟᱛᱟᱣᱟ᱾ ᱤᱧ ᱫᱚ ᱢᱤᱫᱴᱟᱝ ᱨᱟᱱ ᱡᱟᱹᱨᱩᱲᱟᱹᱧ ᱠᱟᱱᱟ, ᱚᱱᱟ ᱨᱟᱱ ᱵᱮᱱ ᱟᱹᱜᱩᱣᱟᱹᱧᱟ ᱟᱨ ᱱᱩᱭ ᱜᱤᱫᱽᱨᱟᱹ ᱱᱤᱛ ᱜᱤᱧ ᱡᱤᱣᱮᱫ ᱵᱮᱨᱮᱫᱮᱭᱟ᱾ ᱟᱹᱞᱤᱧ ᱫᱚ ᱦᱮᱸ, ᱪᱟᱞᱟᱜ ᱟᱹᱧ ᱦᱳ᱾ ᱪᱟᱞᱟᱜ ᱟᱢ? ᱪᱟᱞᱟᱜ ᱟᱹᱧ᱾ ᱴᱷᱤᱠ᱾ ᱟᱹᱜᱩᱭᱟᱹᱧ᱾ ᱪᱟᱞᱟᱜ ᱟᱹᱞᱤᱧ᱾ ᱟᱸᱡᱚᱢ ᱵᱮᱱ, ᱦᱮᱸ, ᱟᱸᱡᱚᱢ ᱵᱮᱱ ᱢᱚᱡᱽ ᱛᱮ᱾ ᱦᱮᱸ᱾ ᱡᱮ ᱟᱵᱮᱱ ᱵᱮᱱ ᱪᱟᱞᱟᱜᱼᱟ ᱟᱨ ᱚᱠᱟᱴᱟᱜ ᱚᱲᱟᱜ ᱨᱮ ᱯᱮ ᱯᱤᱲᱦᱤ ᱠᱷᱚᱡ ᱵᱟᱠᱚ ᱜᱚᱡ ᱵᱟᱲᱟᱣ ᱠᱟᱱᱟ, ᱚᱱᱟ ᱚᱲᱟᱜ ᱨᱮᱭᱟᱜ ᱚᱱᱟ ᱵᱷᱤᱛ ᱨᱮᱭᱟᱜ ᱛᱷᱚᱲᱟ ᱜᱟᱱ ᱦᱟᱥᱟ ᱵᱮᱱ ᱟᱹᱜᱩᱭᱟ᱾ ᱟᱨ ᱚᱱᱟ ᱦᱟᱥᱟ ᱵᱮᱱ ᱟᱹᱜᱩᱭᱟ ᱟᱨ ᱨᱟᱱ ᱨᱮᱧ ᱚᱱᱟᱧ ᱢᱤᱞᱟᱹᱣᱟ ᱟᱨ ᱱᱩᱭ ᱜᱤᱫᱽᱨᱟᱹ ᱫᱚᱧ ᱡᱤᱣᱮᱫ ᱵᱮᱨᱮᱫᱮᱭᱟ᱾ ᱦᱳᱭ᱾ ᱦᱮᱸ᱾ ᱴᱷᱤᱠ ᱜᱮᱭᱟ, ᱟᱨ ᱱᱩᱭ ᱫᱚ ᱟᱞᱚᱵᱮᱱ ᱠᱩᱴᱟᱹᱢ ᱜᱚᱡᱮᱭᱟ᱾ ᱱᱩᱭ ᱰᱟᱹᱱ ᱜᱮᱭᱟ ᱛᱷᱚᱨ, ᱱᱩᱭ ᱟᱞᱚᱵᱮᱱ ᱠᱩᱴᱟᱹᱢ ᱜᱚᱡᱮᱭᱟ, ᱱᱩᱭ ᱜᱤᱫᱽᱨᱟᱹ ᱟᱵᱮᱱᱤᱧ ᱡᱤᱣᱮᱫ ᱵᱮᱨᱮᱫ ᱠᱟᱭ ᱠᱟᱱᱟ᱾ ᱵᱮᱥᱚᱜᱼᱟᱭ ᱛᱚ? ᱮᱠᱫᱚᱢ ᱵᱮᱥᱚᱜᱼᱟᱭ, ᱚᱱᱟ ᱦᱟᱥᱟ ᱵᱮᱱ ᱟᱹᱜᱩᱭᱟ᱾ ᱛᱟᱦᱞᱮ ᱡᱤᱣᱮᱫᱚᱜ᱾ ᱴᱷᱤᱠ᱾ ᱪᱟᱞᱟᱜ ᱵᱮᱱ᱾ ᱫᱮᱞᱟ, ᱫᱮᱞᱟ᱾ ᱢᱟ, ᱧᱮᱞ ᱦᱟᱛᱟᱲ᱾ ᱦᱮᱸ, ᱢᱟ, ᱧᱮᱞ ᱦᱟᱛᱟᱲ᱾ ᱧᱮᱞ ᱦᱟᱛᱟᱲ ᱛᱤᱧ ᱢᱮ᱾ ᱴᱷᱤᱠ, ᱴᱷᱤᱠ᱾ ᱫᱮᱞᱟ᱾ ᱪᱟᱞᱟᱜ ᱵᱮᱱ᱾ ᱦᱟᱥᱟ ᱵᱮᱱ ᱟᱹᱜᱩᱭᱟ᱾ ᱦᱮᱸ ᱵᱟᱹᱵᱩ, ᱪᱮᱫ ᱩᱱᱠᱤᱱ ᱫᱚᱠᱤᱱ ᱢᱮᱛᱟᱢ ᱠᱟᱱᱟ ᱰᱟᱹᱱ ᱜᱮᱭᱟᱢ? ᱦᱮᱸ, ᱢᱩᱠᱷᱤᱭᱟᱹ ᱵᱟᱹᱵᱩ, ᱵᱟᱠᱷᱟᱡ ᱫᱚ ᱠᱟᱡᱟᱠ ᱤᱧ ᱵᱚᱛᱚᱨ ᱞᱮᱱᱟ, ᱮᱠᱫᱚᱢ ᱡᱤᱣᱤ ᱫᱚ ᱱᱚᱜᱼᱚ ᱱᱚᱝᱠᱟ ᱞᱮᱱ ᱛᱤᱧᱟ᱾ ᱟᱞᱚᱢ ᱵᱷᱟᱵᱽᱱᱟᱜᱼᱟ, ᱧᱮᱞ ᱢᱮ, ᱟᱢ ᱫᱚ ᱤᱧᱤᱧ ᱵᱟᱧᱪᱟᱣ ᱢᱮᱭᱟ᱾ ᱩᱱᱠᱤᱱ ᱨᱟᱱ ᱟᱹᱜᱩᱧ ᱢᱮᱱ ᱠᱟᱜ ᱠᱤᱱᱟ, ᱟᱪᱪᱷᱟ ᱞᱟᱝ ᱧᱮᱞ ᱫᱟ, ᱟᱹᱜᱩᱭ ᱫᱟᱠᱤᱱ ᱥᱮ ᱵᱟᱹᱠᱤᱱ ᱟᱹᱜᱩᱭᱫᱟ᱾ ᱟᱢ ᱫᱚ ᱤᱧᱤᱧ ᱵᱟᱧᱪᱟᱣ ᱢᱮᱭᱟ, ᱪᱮᱫᱟᱜ ᱰᱟᱹᱱ ᱠᱤᱱ ᱢᱮᱛᱟᱢ ᱠᱟᱱᱟ ᱛᱚ, ᱤᱧᱤᱧ ᱵᱟᱧᱪᱟᱣ ᱢᱮᱭᱟ, ᱟᱞᱚᱢ ᱵᱷᱟᱵᱽᱱᱟᱜᱼᱟ᱾ ᱯᱟᱥᱮ ᱠᱤᱱ ᱦᱤᱡᱩᱜ ᱠᱟᱱᱟ ᱱᱤᱛᱚᱜ ᱫᱚ᱾ ᱴᱷᱤᱠ᱾ ᱚ, ᱱᱚᱜᱼᱚᱭ ᱪᱚᱠᱤᱱ ᱦᱮᱡ ᱮᱱᱟ᱾ ᱚᱱᱟ ᱫᱟᱜ ᱱᱟᱦᱟᱜ ᱮᱢ ᱟᱹᱜᱩᱭᱟ, ᱨᱟᱱ ᱠᱤᱱ ᱟᱹᱜᱩ ᱠᱟᱫᱟ, ᱫᱮᱱᱤᱧ ᱠᱚᱴᱮᱡ ᱜᱚᱫᱟ ᱩᱥᱟᱹᱨᱟ, ᱛᱩᱨᱟᱹᱱ ᱱᱩᱭ ᱜᱤᱫᱽᱨᱟᱹ ᱟᱠᱷᱟᱡ ᱥᱚᱜ ᱟᱭ ᱛᱷᱚᱨ᱾ ᱫᱮᱱ ᱟᱹᱜᱩᱭ ᱵᱮᱱ ᱨᱟᱱ᱾ ᱱᱮ ᱫᱟᱜ᱾ ᱦᱮᱸ, ᱱᱚᱣᱟ ᱛᱮ ᱱᱟᱦᱟᱜ ᱤᱧ ᱨᱤᱫᱟ, ᱦᱳᱭ᱾ ᱫᱮᱱ, ᱮᱢ ᱜᱚᱫᱚᱜ ᱵᱮᱱ ᱫᱮᱱ᱾ ᱵᱟᱞᱤᱧ ᱧᱟᱢ ᱫᱟᱲᱮᱭᱟᱫᱟ᱾ ᱪᱮᱫ ᱨᱟᱱ ᱵᱟᱵᱮᱱ ᱧᱟᱢ ᱞᱮᱫᱟ? ᱵᱟ᱾ ᱵᱟᱹᱞᱤᱧ ᱧᱟᱢ ᱞᱮᱫᱟ᱾ ᱛᱤᱱᱟᱹᱜ ᱟᱹᱛᱩ ᱞᱤᱧ ᱫᱟᱬᱟ ᱠᱮᱫᱟ ᱟᱨ ᱛᱤᱱᱟᱹᱜ ᱦᱚᱲ ᱞᱤᱧ ᱧᱟᱯᱟᱢ ᱠᱮᱫ ᱠᱚᱣᱟ, ᱡᱚᱛᱚ ᱦᱚᱲ ᱜᱮᱠᱚ ᱢᱮᱛᱟᱞᱤᱧ ᱠᱟᱱᱟ, "ᱫᱤᱱ ᱠᱟᱞᱚᱢ ᱜᱚᱡ ᱟᱠᱟᱱᱟ ᱞᱮ, ᱦᱚᱞ ᱠᱟᱞᱚᱢ ᱜᱚᱡ ᱟᱠᱟᱱᱟ ᱞᱮ᱾" ᱠᱷᱟᱹᱞᱤ ᱜᱚᱡᱚᱜ ᱠᱚ ᱞᱟᱹᱭᱫᱟ ᱚᱸᱰᱮ ᱚᱸᱰᱮ᱾ ᱵᱷᱤᱛᱨᱤ ᱨᱮ ᱜᱚᱡᱚᱜ ᱜᱮ ᱠᱟᱛᱷᱟ ᱜᱮᱠᱚ ᱞᱟᱹᱭᱟᱫ ᱞᱤᱧᱟ᱾ ᱡᱚᱛᱚ ᱚᱲᱟᱜ ᱠᱚ ᱜᱚᱡ ᱵᱟᱲᱟ ᱡᱚᱛᱚ ᱚᱲᱟᱜ ᱠᱚ ᱜᱚᱡ ᱟᱠᱟᱱᱟ᱾ ᱡᱚᱛᱚ ᱚᱲᱟᱜ ᱠᱚ ᱜᱚᱡ ᱵᱟᱲᱟ ᱟᱠᱟᱱᱟ᱾ ᱛᱚᱵᱮ ᱨᱟᱱ ᱵᱟᱵᱮᱱ ᱧᱟᱢ ᱞᱮᱫᱟ? ᱵᱟᱹᱞᱤᱧ ᱧᱟᱢ ᱞᱮᱫᱟ᱾ ᱟᱪᱪᱷᱟ, ᱢᱤᱫᱴᱮᱱ ᱟᱵᱮᱱᱤᱧ ᱠᱩᱞᱤᱭᱮᱫ ᱵᱮᱱᱟ, ᱱᱤᱭᱟᱹ ᱛᱮᱫ ᱫᱚᱵᱮᱱ ᱵᱟᱰᱟᱭ ᱠᱮᱫᱟ ᱡᱮ ᱡᱚᱛᱚ ᱚᱲᱟᱜ ᱨᱮᱠᱚ ᱜᱚᱡ ᱵᱟᱲᱟᱣ ᱠᱟᱱᱟ ᱢᱮᱱᱛᱮ, ᱱᱤᱭᱟᱹ ᱫᱚᱵᱮᱱ ᱵᱟᱰᱟᱭ ᱠᱮᱫᱟ ᱵᱮᱱ? ᱱᱤᱭᱟᱹ ᱫᱚᱞᱤᱧ ᱵᱟᱰᱟᱭ ᱠᱮᱫᱟ᱾ ᱟᱪᱪᱷᱟ, ᱟᱪᱪᱷᱟ, ᱩᱱᱠᱩ ᱠᱚ ᱜᱚᱡ ᱟᱠᱟᱱ ᱡᱚᱛᱚ ᱚᱲᱟᱜ ᱨᱮ, ᱟᱨ ᱢᱤᱫᱴᱮᱱ ᱤᱧ ᱠᱩᱞᱤᱭᱮᱫ ᱵᱮᱱᱟ, ᱪᱮᱫ ᱱᱩᱭ ᱜᱮᱭ ᱡᱚᱢ ᱟᱠᱟᱫ ᱠᱚᱣᱟ? ᱵᱟᱦ, ᱱᱩᱭ ᱫᱚ ᱵᱟᱭ ᱡᱚᱢ ᱟᱠᱟᱫ ᱠᱚᱣᱟ᱾ ᱵᱟᱭ ᱡᱚᱢ ᱟᱠᱟᱫ ᱠᱚᱣᱟ᱾ ᱟᱪᱪᱷᱟ, ᱴᱷᱤᱠ᱾ ᱧᱮᱞ ᱵᱮᱱ, ᱱᱚᱣᱟ ᱫᱷᱟᱹᱨᱛᱤ ᱨᱮ ᱟᱵᱚ ᱵᱚᱱ ᱡᱚᱱᱚᱢ ᱟᱠᱟᱱ ᱠᱷᱟᱡ ᱢᱤᱫ ᱫᱤᱱ ᱜᱚᱡ ᱫᱚᱵᱚᱱ ᱜᱚᱡᱚᱜ ᱜᱮᱭᱟ᱾ ᱚᱠᱚᱭ ᱦᱚᱸ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱵᱟᱵᱚᱱ ᱡᱚᱱᱚᱢ ᱟᱠᱟᱱᱟ᱾ ᱟᱨ ᱨᱮᱸᱜᱮᱡ ᱦᱚᱲ, ᱠᱤᱥᱟᱹᱬ ᱦᱚᱲ, ᱡᱚᱛᱚ ᱵᱚᱱ ᱨᱮᱸᱜᱮᱡ, ᱡᱚᱛᱚ ᱦᱚᱲ ᱵᱚᱱ ᱜᱩᱡᱩᱜ ᱜᱮᱭᱟ, ᱥᱮ ᱵᱟᱝ? ᱡᱟᱦᱟᱸ ᱛᱤᱱᱟᱹᱜ ᱴᱟᱠᱟ ᱯᱚᱭᱥᱟᱣᱟᱱ ᱦᱚᱲ, ᱩᱱᱠᱩ ᱦᱚᱸᱠᱚ ᱜᱚᱡᱚᱜ ᱠᱟᱱ ᱜᱮᱭᱟ᱾ ᱟᱫᱚ ᱨᱩᱣᱟᱹ ᱚᱠᱛᱮ ᱨᱮ ᱟᱵᱚ ᱫᱚ ᱰᱟᱠᱛᱚᱨ ᱴᱷᱮᱱ ᱪᱟᱞᱟᱜ ᱨᱮᱭᱟᱜ ᱞᱮᱠ ᱠᱟᱱ ᱛᱟᱵᱚᱱᱟ᱾ ᱠᱟᱹᱴᱤᱡ ᱜᱤᱫᱽᱨᱟᱹ ᱠᱚ ᱨᱩᱣᱟᱹᱜ ᱥᱮ ᱞᱟᱹᱴᱩ ᱦᱚᱲ ᱵᱚᱱ ᱨᱩᱣᱟᱹᱜ, ᱰᱟᱠᱛᱚᱨ ᱴᱷᱮᱱ ᱵᱚᱱ ᱪᱟᱞᱟᱣ ᱞᱮᱱᱠᱷᱟᱱ, ᱱᱮᱛᱟᱨ ᱢᱟ ᱥᱚᱨᱠᱟᱨᱤ ᱦᱟᱥᱯᱟᱛᱟᱞ ᱨᱮ ᱯᱷᱨᱤ ᱛᱮ ᱡᱚᱛᱚᱣᱟᱜ ᱦᱩᱭᱩᱜ ᱠᱟᱱᱟ᱾ ᱚᱸᱰᱮ ᱵᱚᱱ ᱪᱟᱞᱟᱣ ᱞᱮᱱᱠᱷᱟᱱ ᱟᱵᱚᱣᱟᱜ ᱢᱟᱭᱟᱢ ᱠᱚ ᱡᱟᱸᱪᱟ ᱟᱨ ᱢᱚᱡᱽ ᱛᱮᱠᱚ ᱨᱟᱱ ᱵᱚᱱᱟ᱾ ᱚᱱᱟ ᱨᱩᱣᱟᱹ ᱟᱨ ᱚᱱᱟ ᱨᱟᱱ ᱢᱤᱞᱟᱹᱣ ᱞᱮᱱᱠᱷᱟᱱ ᱫᱚᱵᱚᱱ ᱵᱟᱧᱪᱟᱜ ᱜᱮᱭᱟ᱾ ᱟᱫᱚ ᱵᱟᱝ, ᱚᱱᱟ ᱠᱚ ᱵᱟᱝ ᱢᱤᱞᱟᱹᱣ ᱞᱮᱱᱠᱷᱟᱱ ᱦᱚᱲ ᱫᱚᱵᱚᱱ ᱜᱚᱡᱚᱜ ᱜᱮᱭᱟ᱾ ᱯᱟᱥᱮᱡ ᱠᱟᱹᱴᱤᱡ ᱨᱮᱜᱮ ᱥᱮ ᱞᱟᱹᱴᱩ ᱠᱟᱛᱮ ᱥᱮ ᱦᱟᱲᱟᱢ ᱠᱟᱛᱮ ᱥᱮ ᱛᱤᱱ ᱡᱚᱠᱷᱚᱱ ᱵᱚᱱ ᱜᱚᱡᱚᱜ ᱜᱮᱭᱟ᱾ ᱟᱫᱚ ᱡᱚᱛᱚ ᱚᱲᱟᱜ ᱨᱮ ᱜᱩᱡᱩᱜ ᱦᱮᱡ ᱯᱟᱲᱟᱣ ᱠᱟᱱᱟ᱾ ᱱᱩᱭ ᱫᱚ ᱰᱟᱹᱱ ᱫᱚ ᱟᱞᱚᱵᱮᱱ ᱢᱮᱛᱟᱭᱟ᱾ ᱪᱮᱫᱟᱜ? ᱢᱟᱱᱣᱟ ᱫᱚᱵᱚᱱ ᱜᱩᱡᱩᱜ ᱜᱮᱭᱟ᱾ ᱟᱫᱚ ᱵᱚᱱ ᱨᱩᱣᱟᱹ ᱦᱟᱹᱥᱩᱜ ᱠᱷᱟᱡ ᱟᱵᱚ ᱫᱚ ᱢᱚᱡᱽ ᱛᱮᱵᱚᱱ ᱨᱟᱱ ᱦᱚᱪᱚᱜᱼᱟ᱾ ᱟᱨ ᱪᱮᱫ ᱛᱤᱦᱤᱧ ᱠᱷᱚᱱ ᱱᱩᱭ ᱰᱟᱹᱱ ᱵᱮᱱ ᱢᱮᱛᱟᱣᱟᱭᱟ? ᱵᱟᱝ, ᱵᱟᱹᱞᱤᱧ ᱢᱮᱛᱟᱭᱟ᱾ ᱟᱢᱟᱜ ᱠᱟᱛᱷᱟ ᱞᱤᱧ ᱯᱟᱹᱛᱭᱟᱹᱣ᱾ ᱥᱟᱹᱨᱤ ᱛᱚᱵᱮ ᱛᱮᱦᱮᱧ ᱟᱹᱰᱤ ᱚᱠᱚᱡ ᱦᱚᱲ ᱠᱚ ᱞᱟᱹᱭᱟᱫ ᱞᱤᱧᱟ ᱜᱩᱡᱩᱜ᱾ ᱟᱨ ᱜᱩᱡᱩᱜ ᱫᱚ ᱱᱚᱝᱠᱟ ᱦᱩᱭᱩᱜ ᱜᱮᱭᱟ᱾ ᱛᱚᱵᱮ ᱱᱩᱭ ᱰᱟᱹᱱ ᱟᱵᱮᱱ ᱵᱟᱵᱮᱱ ᱢᱮᱛᱟᱭ ᱠᱟᱱ ᱠᱷᱟᱡ, ᱪᱮᱫ ᱫᱤᱥᱚᱢ ᱨᱮᱱ ᱦᱚᱲ ᱱᱚᱝᱠᱟ ᱜᱚᱜᱚ ᱦᱚᱲ ᱠᱚ ᱰᱟᱹᱱ ᱠᱚ ᱢᱮᱛᱟ ᱠᱚ ᱴᱷᱤᱠ ᱜᱮᱭᱟ? ᱵᱟᱝ ᱴᱷᱤᱠᱟ᱾ ᱵᱟᱝ ᱴᱷᱤᱠᱟ᱾ ᱵᱟᱝ, ᱮᱠᱟᱞ ᱵᱟᱝ᱾ ᱦᱚᱲ ᱫᱚᱵᱚᱱ ᱜᱩᱡᱩᱜ ᱜᱮᱭᱟ, ᱨᱩᱣᱟᱹ ᱚᱠᱛᱮ ᱨᱮ ᱢᱚᱡᱽ ᱛᱮᱵᱚᱱ ᱨᱟᱱ ᱦᱚᱪᱚᱜᱼᱟ᱾ ᱨᱟᱱ ᱟᱨ ᱨᱳᱜᱽ ᱵᱟᱝ ᱢᱤᱞᱟᱹᱣ ᱞᱮᱱᱠᱷᱟᱱ ᱚᱱᱟ ᱨᱳᱜᱽ ᱫᱚ ᱵᱟᱝ ᱚᱪᱚᱜᱼᱟ᱾ ᱥᱟᱹᱨᱤ ᱟᱫᱚ ᱪᱮᱫ, ᱚᱱᱮ ᱴᱮᱸᱜᱚᱡ ᱮᱢ ᱥᱟᱵ ᱟᱠᱟᱫ, ᱠᱩᱴᱟᱹᱢᱮᱭᱟᱢ? ᱵᱟᱝ, ᱵᱟᱹᱧ ᱠᱩᱴᱟᱹᱢᱮᱭᱟ᱾ ᱵᱟᱝ ᱠᱩᱴᱟᱹᱢᱮᱭᱟ᱾ ᱴᱷᱤᱠ, ᱟᱹᱰᱤ ᱱᱟᱯᱟᱭ᱾ ᱢᱟ, ᱟᱹᱰᱤ ᱱᱟᱯᱟᱭ᱾ ᱧᱮᱞ ᱯᱮ, ᱫᱤᱥᱚᱢ ᱨᱮ ᱛᱚᱵᱮ ᱞᱟᱹᱭ ᱠᱚᱵᱮᱱ, ᱚᱠᱚᱭ ᱦᱚᱲ ᱦᱚᱸ ᱡᱮᱢᱚᱱ ᱜᱚᱜᱚ ᱦᱚᱲ, ᱨᱟᱺᱰᱤ ᱜᱚᱜᱚ ᱦᱚᱲ ᱥᱮ ᱵᱩᱲᱦᱤ ᱦᱚᱲ ᱰᱟᱹᱱ ᱟᱞᱚ ᱠᱚ ᱢᱮᱛᱟ ᱠᱚ ᱢᱟ᱾ ᱨᱩᱣᱟᱹ ᱦᱟᱹᱥᱩ ᱫᱚ ᱦᱤᱡᱩᱜ ᱜᱮᱭᱟ, ᱚᱱᱟ ᱚᱠᱛᱮ ᱨᱮ ᱢᱚᱡᱽ ᱛᱮᱵᱚᱱ ᱨᱟᱱ ᱦᱚᱪᱚᱜᱼᱟ᱾ ᱢᱟ ᱢᱮᱛᱟ ᱠᱚ ᱵᱮᱱ᱾ ᱥᱟᱹᱨᱤᱜᱮ, ᱛᱮᱦᱮᱧ ᱟᱹᱞᱤᱧ ᱨᱮᱱ ᱜᱤᱫᱽᱨᱟᱹ ᱡᱚᱠᱷᱚᱱᱮ ᱨᱩᱣᱟᱹᱜ ᱠᱟᱱ ᱛᱟᱦᱮᱱᱟ, ᱟᱨ ᱩᱱ ᱚᱠᱛᱮ ᱨᱮ ᱟᱞᱮ ᱫᱚ ᱵᱚᱭᱦᱟ ᱞᱮ ᱛᱟᱦᱮᱸ ᱞᱮᱱᱟ, ᱟᱨ ᱱᱩᱭ ᱢᱤᱫᱴᱮᱱ ᱚᱠᱚᱭ ᱫᱚ ᱧᱮᱛᱮᱧ ᱮᱨᱟ ᱦᱚᱲᱮ ᱦᱩᱭᱩᱜ ᱠᱟᱱ, ᱚᱠᱟ ᱫᱚ ᱟᱹᱞᱤᱧ ᱠᱷᱚᱱ ᱞᱟᱹᱴᱩ ᱵᱚᱭᱦᱟ, ᱩᱱᱤ ᱜᱚᱜᱚ ᱦᱚᱲ ᱫᱚ ᱟᱡ ᱢᱚᱛᱚ ᱜᱮ ᱢᱮᱱᱟᱭᱟ, ᱟᱨ ᱛᱮᱦᱮᱧ ᱱᱩᱭ ᱨᱩᱣᱟᱹ ᱧᱮᱞᱛᱮ ᱥᱮ ᱜᱚᱡ ᱧᱮᱞᱛᱮ ᱩᱱᱤ ᱞᱤᱧ ᱢᱮᱛᱟᱣᱟᱫᱮ ᱛᱟᱦᱮᱱᱟ ᱰᱟᱹᱱ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱵᱷᱩᱞ ᱞᱤᱧ ᱨᱚᱲ ᱞᱮᱫᱼᱟ᱾ ᱟᱨ ᱥᱟᱹᱨᱤᱜᱮ ᱛᱮᱦᱮᱧ ᱵᱚᱱ ᱧᱮᱞᱮᱫ ᱠᱟᱱᱟ, ᱜᱩᱡᱩᱜ ᱫᱚ ᱡᱚᱛᱚ ᱦᱚᱲ ᱴᱷᱮᱱ ᱢᱮᱱᱟᱜᱼᱟ, ᱟᱨ ᱜᱩᱡᱩᱜ ᱫᱚ ᱡᱚᱛᱚ ᱜᱷᱟᱨᱚᱸᱡᱽ ᱨᱮ ᱦᱩᱭᱩᱜᱼᱟ᱾ ᱟᱫᱚ ᱚᱱᱟ ᱤᱭᱟᱹᱛᱮ ᱫᱟᱭᱟ ᱠᱟᱛᱮ ᱡᱚᱛᱚ ᱦᱚᱲ ᱵᱚᱭᱦᱟ ᱟᱨ ᱢᱤᱥᱨᱟ ᱠᱚ ᱟᱞᱮ ᱥᱮᱫ ᱠᱷᱚᱱ ᱱᱤᱭᱟᱹ ᱜᱮ ᱱᱮᱦᱚᱨ ᱥᱮ ᱱᱤᱭᱟᱹ ᱜᱮᱞᱤᱧ ᱢᱮᱱ ᱡᱚᱝ ᱠᱟᱱᱟ, ᱵᱚᱞᱮ ᱡᱟᱦᱟᱸ ᱛᱤᱱᱟᱹᱜ ᱫᱩᱠ ᱥᱮ ᱢᱩᱥᱠᱤᱞ ᱦᱮᱡ ᱯᱟᱲᱟᱜ ᱨᱮ ᱟᱵᱚᱨᱮᱱ ᱵᱚᱭᱦᱟ ᱥᱮ ᱟᱵᱚᱨᱮᱱ ᱜᱚᱜᱚ ᱵᱟᱵᱟ ᱟᱨ ᱜᱟᱛᱮ ᱯᱮᱲᱟ ᱥᱮ ᱵᱟᱵᱚᱱ ᱢᱮᱛᱟᱣ ᱠᱚᱣᱟ ᱥᱮ ᱟᱵᱚᱨᱮᱱ ᱵᱷᱟᱹᱭ ᱵᱷᱟᱹᱭᱟᱹᱛᱤ ᱰᱟᱹᱱ ᱨᱩᱯ ᱛᱮ ᱵᱟᱵᱚᱱ ᱥᱟᱡᱟᱣ ᱠᱚᱣᱟ᱾ ᱱᱚᱣᱟ ᱫᱚ ᱟᱹᱰᱤ ᱢᱟᱨᱟᱝ ᱜᱟᱹᱞᱛᱤ᱾ ᱱᱤᱭᱟᱹ ᱜᱮ ᱟᱹᱞᱤᱧ ᱥᱮᱫ ᱠᱷᱚᱱ ᱢᱩᱪᱟᱹᱫ ᱡᱚᱦᱟᱨ᱾ ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾